ᱥᱟᱱᱟᱢ ᱠᱚ ᱡᱚᱦᱟᱨ ᱜᱮ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱯᱮ ᱱᱚᱣᱟ ᱵᱷᱤᱰᱤᱭᱳ ᱪᱮᱱᱮᱞ ᱛᱮ᱾ ᱛᱚ ᱵᱚᱭᱦᱟ ᱠᱚ, ᱛᱮᱦᱮᱧ ᱫᱚ ᱦᱩᱭᱩᱜ ᱠᱟᱱᱟ ᱛᱟᱵᱚ 11 ᱛᱟᱹᱨᱤᱠᱷ, ᱢᱮᱱᱫᱚ ᱛᱮᱦᱮᱧ ᱫᱚ ᱧᱩᱦᱩᱢ ᱢᱟᱦᱟ, ᱡᱟᱹᱨᱩᱢ ᱧᱩᱦᱩᱢ ᱢᱟᱦᱟ, ᱟᱨ ᱫᱤᱠᱩ ᱛᱮᱫᱚ ᱡᱟᱦᱟᱸ ᱵᱚ ᱢᱮᱛᱟᱜᱟᱜᱼᱟ ᱥᱚᱱᱤᱵᱟᱨ ᱠᱟᱱᱟ, 11 ᱢᱟᱨᱪ 2023᱾ ᱟᱨ ᱯᱩᱨᱟᱹ ᱥᱮᱛᱟᱜ ᱥᱮᱛᱟᱜ 7 ᱵᱟᱡᱮ ᱜᱚᱫ ᱟᱠᱟᱱᱟ, ᱯᱟᱨᱚᱢᱚᱜ ᱠᱟᱱᱟ᱾ ᱟᱨ ᱟᱵᱚ ᱫᱚ ᱛᱮᱦᱮᱧ ᱫᱚ ᱯᱷᱨᱮᱥ ᱵᱟᱲᱟ ᱧᱚᱜ ᱟᱠᱟᱱᱟ ᱵᱚ᱾ ᱱᱚᱣᱟ ᱠᱚ ᱱᱟᱥᱮᱱᱟᱜ ᱚᱲᱦᱟᱣ ᱞᱮᱱ ᱛᱟᱦᱮᱸᱫ, ᱱᱚᱣᱟ ᱠᱚᱵᱚ ᱠᱷᱟᱨᱚᱜ ᱥᱟᱯᱷᱟᱭᱮᱱᱟ ᱥᱮᱛᱟᱜ ᱥᱮᱛᱟᱜ ᱨᱮ᱾ ᱟᱨ ᱩᱢ ᱵᱟᱲᱟ ᱯᱷᱩᱨᱪᱟᱹ ᱠᱟᱛᱮ ᱱᱤᱛᱚᱝ ᱫᱚ ᱢᱮᱱᱟᱜ ᱵᱚᱱᱟ ᱫᱟᱠᱟ ᱚᱲᱟᱜ ᱥᱩᱨ ᱨᱮ᱾ ᱪᱮᱫ ᱠᱚ ᱠᱚ ᱪᱤᱠᱟᱹᱭᱮᱫᱼᱟ ᱵᱚᱱ ᱧᱮᱞ ᱞᱮᱠᱚ ᱜᱮ, ᱚᱱᱛᱮ ᱨᱮᱠᱚ ᱪᱷᱩᱴᱟᱹᱣ ᱟᱠᱟᱱᱟ᱾ ᱪᱮᱫ ᱠᱚᱢ ᱪᱤᱠᱟᱹᱭᱮᱫᱼᱟ? ᱥᱩᱴᱤ ᱩᱛᱩ ᱦᱩᱭᱩᱜ ᱞᱟᱹᱜᱤᱫ ᱱᱚᱜᱼᱚ ᱱᱚᱝᱠᱟ ᱪᱷᱩᱴᱟᱹᱣ ᱟᱠᱟᱱᱟ ᱠᱤᱱ ᱛᱟᱵᱚᱱ᱾ ᱯᱮᱸᱭᱟᱡᱽ ᱠᱚ, ᱨᱚᱥᱩᱱ ᱠᱚ᱾ ᱛᱮᱦᱮᱧ ᱫᱚ ᱮᱱᱠᱷᱟᱱ ᱫᱚ ᱥᱩᱴᱤ ᱵᱚ ᱩᱛᱩᱭᱟ, ᱵᱩᱡᱷᱟᱹᱜ ᱠᱟᱱᱟ ᱱᱚᱜᱼᱚᱭ ᱛᱚᱨᱟ ᱵᱟᱝ? ᱯᱮᱸᱭᱟᱡᱽ ᱠᱚ, ᱨᱚᱥᱩᱱ ᱠᱚ ᱜᱮᱫ ᱵᱟᱲᱟ ᱠᱤᱱ ᱪᱷᱩᱴᱟᱹᱣ ᱟᱠᱟᱱᱟ᱾ ᱟᱨ ᱡᱚᱲᱠᱷᱤᱭᱟᱹ ᱠᱚ ᱪᱮᱫ ᱠᱚ ᱵᱮᱱᱟᱣ ᱟᱠᱟᱱᱟ ᱪᱮ ᱵᱟᱝᱟ? ᱵᱮᱱᱟᱣ ᱟᱠᱟᱱᱟ ᱯᱤᱴᱷᱟᱹ᱾ ᱵᱮᱱᱟᱣ ᱟᱠᱟᱱᱟ ᱯᱤᱴᱷᱟᱹ᱾ ᱪᱮᱫ ᱯᱤᱴᱷᱟᱹ? ᱜᱩᱲ ᱯᱤᱴᱷᱟᱹ? ᱥᱩᱡᱤ ᱯᱤᱴᱷᱟᱹ᱾ ᱥᱩᱡᱤ ᱯᱤᱴᱷᱟᱹ ᱵᱚᱭᱦᱟ, ᱛᱮᱦᱮᱧ ᱫᱚ ᱥᱩᱡᱤ ᱯᱤᱴᱷᱟᱹ ᱵᱚ ᱡᱚᱢᱟ ᱛᱚᱵᱮ ᱠᱷᱟᱱ᱾ ᱟᱨ ᱪᱟ ᱠᱚ ᱧᱩ ᱵᱟᱲᱟ ᱠᱟᱛᱮ ᱫᱚᱠᱟᱱ ᱥᱮᱫ ᱵᱚ ᱪᱟᱞᱟᱜᱼᱟ᱾ ᱟᱨ ᱛᱮᱦᱮᱧ ᱢᱟ ᱛᱟᱵᱚ ᱧᱩᱦᱩᱢ ᱢᱟᱦᱟ ᱠᱟᱱᱟ, ᱥᱚᱱᱤᱵᱟᱨ ᱠᱟᱱᱟ᱾ ᱟᱨ ᱴᱤᱭᱩᱥᱚᱱ ᱜᱤᱫᱽᱨᱟᱹ ᱠᱚᱢᱟ ᱱᱟᱦᱟᱜ ᱥᱠᱩᱞ ᱥᱮᱫ ᱠᱚ ᱪᱟᱞᱟᱣ ᱟᱠᱟᱱᱟ, ᱮᱱᱟᱝ ᱨᱮᱠᱚ ᱪᱟᱞᱟᱣ ᱮᱱᱟ᱾ ᱛᱮᱦᱮᱧᱟᱜ ᱴᱤᱭᱩᱥᱚᱱ ᱫᱚ ᱫᱷᱤᱱᱟᱹᱝ 12ᱴᱟ ᱛᱟᱭᱚᱢ ᱩᱛᱟᱹᱨ᱾ ᱛᱚ ᱫᱮᱞᱟ ᱵᱚ ᱡᱚᱲᱠᱷᱤᱭᱟᱹ ᱠᱚ ᱡᱚᱢ ᱵᱟᱲᱟ ᱠᱟᱛᱮ ᱫᱚᱠᱟᱱ ᱥᱮᱫ ᱨᱮᱵᱚ ᱫᱩᱲᱩᱵᱼᱟ᱾ ᱟᱨ ᱱᱚᱝᱠᱟ ᱜᱮ ᱛᱟᱵᱚ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱟᱨ ᱢᱩᱪᱟᱹᱫ ᱫᱷᱟᱹᱨᱤᱡ ᱛᱟᱵᱚ ᱧᱮᱞ ᱯᱩᱨᱟᱹᱣ ᱯᱮ᱾ ᱛᱚ ᱵᱚᱭᱦᱟ ᱠᱚ, ᱱᱚᱜᱼᱚᱭ ᱛᱚᱨᱟ ᱥᱩᱡᱤ ᱯᱤᱴᱷᱟᱹ ᱟᱨ ᱤᱧ ᱵᱟᱠᱷᱨᱟ ᱫᱚ ᱵᱟᱨᱭᱟ ᱜᱮ ᱥᱟᱨᱮᱡ ᱟᱠᱟᱱᱟ᱾ ᱵᱟᱹᱵᱩ ᱯᱟᱞᱮᱱ ᱡᱚᱢ ᱠᱮᱜᱼᱟ ᱮᱱᱟᱝ ᱨᱮ? ᱟᱪᱪᱷᱟ, ᱡᱚᱢ ᱠᱟᱛᱮ ᱥᱠᱩᱞᱮ ᱪᱟᱞᱟᱣᱱᱟ ᱵᱟᱹᱵᱩ ᱮᱱᱟᱝ ᱨᱮ᱾ ᱴᱷᱤᱠ ᱜᱮᱭᱟ, ᱫᱮᱞᱟ ᱟᱵᱚ ᱦᱚᱸᱵᱚ ᱡᱚᱢ ᱵᱟᱲᱟ ᱞᱮᱜᱮ᱾ ᱛᱚ ᱵᱚᱭᱦᱟ ᱠᱚ, ᱪᱟ ᱠᱚ ᱡᱚᱲᱠᱷᱤᱭᱟᱹ ᱠᱚᱫᱚ ᱵᱚ ᱡᱚᱢ ᱦᱩᱭ ᱜᱚᱫ ᱠᱮᱜᱼᱟ᱾ ᱱᱤᱛ ᱛᱚᱨᱟ ᱛᱟᱵᱚ ᱧᱮᱞᱮ ᱯᱮ, ᱢᱟᱨᱟᱝ ᱢᱟᱥᱟ ᱨᱤᱱᱤᱡ ᱵᱤᱴᱤ, ᱩᱱᱤ ᱥᱟᱞᱟᱜ ᱞᱤᱧ ᱡᱚᱢ ᱵᱟᱲᱟ ᱜᱚᱫ ᱠᱮᱜᱼᱟ᱾ ᱪᱮᱞᱮ ᱵᱤᱴᱤ, ᱟᱢ ᱫᱚ ᱡᱚᱢ ᱵᱟᱲᱟ ᱦᱩᱭ ᱠᱮᱜᱼᱟ ᱪᱮ ᱵᱟᱝᱟ? ᱪᱮᱫ ᱡᱚᱢ ᱠᱮᱜᱼᱟᱢ? ᱯᱤᱴᱷᱟᱹ᱾ ᱯᱤᱴᱷᱟᱹ ᱫᱚ ᱵᱟᱵᱟᱭ ᱦᱚᱦᱚᱭᱮᱫᱼᱟ, ᱪᱟᱞᱟᱜ ᱢᱮ, ᱦᱮᱸ? ᱦᱳᱭ᱾ ᱢᱟ ᱵᱟᱭ ᱵᱟᱭ ᱧᱚᱜ ᱟᱠᱚ ᱢᱮ ᱩᱱᱠᱩ ᱦᱚᱲ ᱠᱚ᱾ ᱵᱟᱭ ᱵᱟᱭ ᱢᱮᱛᱟ ᱠᱚ ᱢᱟ᱾ ᱵᱟᱭ ᱵᱟᱭ᱾ ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ᱾ ᱟᱞᱮ ᱚᱲᱟᱜ ᱛᱮ᱾ ᱱᱤᱛᱚᱜ ᱚᱞᱚᱜ ᱢᱮ, ᱦᱳᱭ᱾ ᱦᱳᱭ᱾ ᱴᱷᱤᱠ ᱜᱮᱭᱟ᱾ ᱟᱫᱚ ᱢᱟᱨᱟᱝ ᱵᱟᱥᱟ ᱨᱤᱱᱤᱡ ᱢᱟᱲᱟᱝ ᱠᱷᱚᱱᱤᱧ ᱞᱟᱹᱭ ᱟᱠᱟᱫ ᱯᱮᱭᱟ, ᱢᱟᱲᱟᱝ ᱟᱜ ᱵᱞᱚᱜ ᱠᱚᱨᱮ ᱦᱚᱸ ᱛᱟᱦᱮᱸ ᱠᱟᱱᱟ ᱢᱤᱫᱴᱤᱡ ᱪᱮ ᱵᱟᱨᱭᱟ ᱵᱞᱚᱜ ᱨᱮ᱾ ᱛᱚ ᱪᱚᱞᱚ ᱤᱱᱟᱹᱜ ᱜᱮᱵᱚ ᱜᱟᱞᱚᱪᱟ, ᱫᱚᱠᱟᱱ ᱥᱮᱫ ᱵᱚ ᱪᱟᱞᱟᱣ ᱞᱮᱱ ᱜᱮ᱾ ᱛᱚ ᱵᱚᱭᱦᱟ ᱠᱚ, ᱱᱚᱜᱼᱚ ᱱᱚᱝᱠᱟ ᱱᱤᱛᱚᱝ ᱵᱚ ᱦᱮᱡ ᱟᱠᱟᱱᱟ ᱯᱚᱲᱮᱭᱟ ᱥᱮᱫ᱾ ᱱᱚᱜᱼᱚᱭ ᱯᱚᱲᱮᱭᱟ ᱵᱚᱥ ᱥᱴᱮᱱᱰ ᱛᱟᱵᱚ, ᱟᱞᱮ ᱟᱹᱛᱩ ᱵᱚᱥ ᱥᱴᱮᱱᱰ ᱦᱚᱸ ᱧᱮᱞ ᱧᱚᱜ ᱢᱟ ᱱᱚᱛᱮ ᱠᱷᱚᱱ᱾ ᱯᱩᱨᱟᱹ ᱱᱚᱜᱼᱚᱭ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ ᱡᱤᱞᱤᱧ ᱠᱷᱟᱯᱟᱨ ᱚᱲᱟᱜ, ᱱᱚᱣᱟ ᱫᱚ ᱥᱮᱫᱟᱭ ᱚᱲᱟᱜ ᱠᱟᱱᱟ᱾ ᱚᱱᱟ ᱥᱟᱢᱱᱟ ᱨᱮ ᱱᱚᱜᱼᱚᱭ ᱛᱚᱨᱟ ᱟᱵᱚᱣᱟᱜ ᱦᱳᱞᱥᱮᱞ ᱫᱚᱠᱟᱱ, ᱟᱵᱚ ᱱᱚᱰᱮ ᱠᱷᱚᱱ ᱜᱮ ᱥᱟᱢᱟᱱ ᱠᱚᱵᱚ ᱤᱫᱤᱭᱟ᱾ ᱩᱱᱫᱤᱱ ᱤᱧ ᱞᱟᱹᱭ ᱟᱠᱟᱫ ᱯᱮᱭᱟ᱾ ᱟᱨ ᱴᱷᱤᱠ ᱜᱮ ᱥᱟᱢᱟᱱ ᱠᱚᱫᱚ ᱠᱤᱨᱤᱧ ᱵᱟᱲᱟ ᱦᱩᱭᱱᱟ᱾ ᱫᱮᱞᱟ ᱵᱚ ᱨᱩᱣᱟᱹᱲ ᱞᱮᱱ ᱜᱮᱵᱚᱱ ᱱᱤᱛᱚᱝ ᱫᱚ᱾ ᱦᱮᱸ, ᱱᱤᱛᱚᱝ ᱫᱚ ᱯᱚᱲᱮᱭᱟ ᱠᱷᱚᱱ ᱵᱚ ᱦᱮᱡ ᱨᱩᱣᱟᱹᱲ ᱮᱱᱟ, ᱢᱟᱱᱮ ᱯᱚᱲᱮᱭᱟ ᱫᱚᱠᱟᱱ ᱠᱷᱚᱱ᱾ ᱱᱚᱜᱼᱚᱭ ᱵᱟᱲᱜᱮ ᱥᱮᱫ ᱨᱮ ᱢᱮᱱᱟᱜ ᱵᱚᱱᱟ, ᱫᱟᱜ ᱟᱨᱮᱡ ᱥᱮᱫ ᱨᱮ᱾ ᱟᱨ ᱪᱚᱞᱚ ᱫᱟᱠᱟ ᱠᱚᱵᱚ ᱡᱚᱢ ᱧᱚᱜᱟ ᱫᱟᱜ ᱟᱨᱮᱡ ᱨᱮ ᱟᱹᱨᱩᱵ ᱵᱟᱲᱟ ᱠᱟᱛᱮᱫ᱾ ᱟᱨ ᱴᱤᱭᱩᱥᱚᱱ ᱜᱤᱫᱽᱨᱟᱹ ᱠᱚᱦᱚᱸ ᱱᱟᱜ ᱠᱚ ᱦᱤᱡᱩᱜ ᱠᱟᱱᱟ, ᱚᱞ ᱯᱟᱲᱦᱟᱣ ᱧᱚᱜᱚᱜ ᱟᱵᱚ ᱱᱤᱛᱚᱝ᱾ ᱥᱚᱢᱚᱭ ᱯᱟᱠᱟ ᱯᱟᱠᱤ 12ᱴᱟ ᱵᱟᱡᱟᱜ ᱞᱟᱹᱜᱤᱫ ᱛᱟᱵᱚᱱ ᱦᱟᱸᱜ᱾ ᱛᱚ ᱫᱟᱠᱟ ᱠᱚᱵᱚ ᱡᱚᱢ ᱵᱟᱲᱟ ᱦᱩᱭ ᱜᱚᱫ ᱠᱮᱜᱼᱟ ᱟᱨ 12ᱴᱟ ᱠᱷᱚᱱ ᱡᱟᱹᱥᱛᱤ ᱥᱚᱢᱚᱭ ᱦᱩᱭ ᱟᱠᱟᱱᱟ᱾ ᱟᱨ ᱱᱚᱛᱮ ᱴᱤᱭᱩᱥᱚᱱ ᱜᱤᱫᱽᱨᱟᱹ ᱠᱚᱦᱚᱸ ᱠᱚ ᱦᱮᱡ ᱟᱠᱟᱱᱟ ᱡᱚᱛᱚ ᱦᱚᱲ᱾ ᱱᱩᱠᱩ ᱛᱚᱨᱟ ᱠᱟᱹᱴᱤᱡ ᱠᱟᱹᱴᱤᱡ ᱜᱤᱫᱽᱨᱟᱹ ᱧᱮᱞ ᱠᱚᱢᱟ ᱛᱟᱵᱚ᱾ ᱟᱨ ᱥᱚᱢᱚᱭ ᱯᱟᱠᱟ ᱯᱟᱠᱤ 12:30 ᱦᱩᱭᱮᱱᱟ᱾ ᱟᱫᱚ ᱛᱮᱦᱮᱧ ᱫᱚ ᱱᱤᱱᱟᱹᱜ ᱜᱮᱯᱮ ᱦᱮᱡ ᱟᱠᱟᱱᱟ? ᱦᱳᱭ᱾ ᱟᱨ ᱠᱚᱫᱚ ᱵᱷᱟᱹᱭ ᱠᱚ ᱚᱠᱟᱭᱮᱱᱟ? ᱟᱨ ᱵᱟᱨ ᱦᱚᱲ ᱫᱚ ᱫᱟᱜ ᱧᱩ ᱠᱤᱱ ᱥᱮᱱ ᱟᱠᱟᱱᱟ᱾ ᱫᱟᱜ ᱧᱩ ᱠᱤᱱ ᱥᱮᱱ ᱟᱠᱟᱱᱟ᱾ ᱟᱪᱪᱷᱟ, ᱴᱷᱤᱠ ᱜᱮᱭᱟ᱾ ᱛᱮᱦᱮᱧ ᱫᱚ ᱪᱤᱠᱤ ᱛᱮᱵᱚ ᱚᱞᱚᱜᱼᱟ᱾ ᱛᱮᱦᱮᱧ ᱫᱚ ᱧᱩᱦᱩᱢ ᱢᱟᱦᱟ ᱠᱟᱱᱟ᱾ ᱢᱮᱱ ᱫᱚ ᱥᱚᱱᱤᱵᱟᱨ, ᱥᱚᱱᱤᱵᱟᱨ ᱫᱤᱱ ᱫᱚ ᱵᱚᱭᱦᱟ, ᱟᱨ ᱱᱚᱰᱮ ᱫᱚ ᱟᱵᱚ ᱪᱤᱠᱤᱛᱮ, ᱢᱟᱱᱮ ᱟᱵᱚ ᱚᱞ ᱪᱤᱠᱤᱛᱮ, ᱟᱵᱚ ᱥᱟᱱᱛᱟᱲ ᱵᱷᱟᱥᱟ ᱛᱮᱵᱚ ᱚᱞᱚᱜᱼᱟ᱾ ᱟᱨ ᱩᱱᱫᱤᱱ ᱫᱚ ᱮᱴᱟᱜ ᱫᱤᱱ ᱠᱚᱫᱚ ᱩᱲᱤᱭᱟᱹ, ᱤᱝᱞᱤᱥ ᱠᱚᱛᱮ ᱚᱞᱚᱜ ᱦᱩᱭᱩᱜ ᱛᱟᱦᱮᱸᱫ᱾ ᱟᱫᱚ ᱛᱮᱦᱮᱧᱟᱜ ᱫᱤᱱ ᱫᱚ ᱪᱤᱠᱤᱛᱮ ᱪᱮᱫᱚᱜ ᱠᱷᱟᱹᱛᱤᱨ ᱪᱤᱠᱤ ᱛᱮᱵᱚ ᱚᱞᱚᱜ ᱠᱟᱱᱟ᱾ ᱱᱮᱜᱼᱮ ᱱᱤᱱᱟᱹᱜ ᱜᱮᱵᱚ ᱦᱮᱡ ᱟᱠᱟᱱᱟ ᱵᱟᱝ? ᱟᱹᱰᱤ ᱠᱚᱢ ᱜᱮᱫᱚ ᱛᱮᱦᱮᱧ ᱢᱟ, 10 ᱦᱚᱲ ᱜᱟᱱ ᱦᱚᱸ ᱵᱟᱵᱚ ᱦᱩᱭᱩᱜ ᱠᱟᱱᱟ ᱪᱤ ᱵᱷᱟᱹᱭ? ᱦᱩᱭᱩᱜ ᱟᱵᱚ᱾ ᱦᱩᱭᱩᱜ ᱟᱵᱚ᱾ ᱟᱪᱪᱷᱟ, ᱢᱟ ᱵᱚ ᱚᱬᱦᱮ ᱧᱚᱜᱟ, ᱛᱤᱸᱜᱩᱱ ᱯᱮ ᱛᱚ᱾ ᱵᱤᱨᱫᱟᱹ ᱠᱷᱟᱴᱚ ᱜᱮᱛᱤᱧ, ᱢᱮᱥᱮ ᱤᱧ ᱦᱚᱸ ᱫᱤᱠᱤᱞ ᱤᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱤᱫ ᱪᱟᱪᱟᱞᱟᱠᱤᱱ, ᱚᱞ ᱵᱤᱨᱤᱫ ᱜᱮᱭᱟᱱ ᱪᱟᱪᱟᱞᱟᱠᱤᱱ᱾ ᱛᱚ ᱵᱚᱭᱦᱟ ᱠᱚ, ᱚᱞᱚᱜ ᱠᱚᱫᱚᱞᱮ ᱪᱟᱵᱟ ᱵᱟᱲᱟ ᱠᱮᱜᱼᱟ᱾ ᱛᱮᱦᱮᱧ ᱪᱤᱠᱤ ᱛᱮᱞᱮ ᱚᱞᱚᱜ ᱠᱟᱱ ᱛᱟᱦᱮᱸᱱ, ᱟᱫᱚ ᱱᱤᱛᱚᱝ ᱫᱚ ᱢᱤᱫᱴᱤᱡ ᱥᱚᱨᱴ ᱵᱷᱤᱰᱤᱭᱳ ᱞᱮ ᱥᱩᱴᱤᱝᱟ᱾ ᱟᱨ ᱮᱠᱴᱚᱨ ᱠᱚᱫᱚ ᱛᱟᱵᱚ ᱱᱩᱠᱩ ᱜᱮ ᱱᱟᱦᱟᱜ, ᱩᱱᱠᱩ ᱯᱮᱱᱴᱤᱝ ᱴᱷᱤᱠ ᱟᱠᱟᱱᱟ ᱠᱚ, ᱩᱱᱠᱩ ᱥᱤᱫᱚ ᱠᱚ, ᱪᱟᱸᱫᱚ ᱠᱚ ᱯᱩᱸᱰ ᱜᱮᱠᱚ ᱧᱮᱞᱚᱜ ᱠᱟᱱᱟ ᱱᱟᱦᱟᱜ ᱛᱟᱵᱚ᱾ ᱟᱫᱚ ᱫᱮᱞᱟ ᱵᱚ ᱢᱤᱫᱴᱤᱡ ᱵᱷᱤᱰᱤᱭᱳ ᱵᱚ ᱥᱩᱴᱤᱝᱟ, ᱠᱚᱢᱮᱰᱤ ᱵᱷᱤᱰᱤᱭᱳ᱾ ᱨᱮᱰᱤ ᱢᱮᱱᱟᱜ ᱯᱮᱭᱟ ᱛᱚ ᱛᱟᱵᱚ? ᱦᱳᱭ᱾ ᱥᱤᱫᱚ ᱵᱟᱹᱵᱩ, ᱪᱚᱞᱚ ᱛᱚᱵᱮ᱾ ᱦᱮᱸ, ᱵᱤᱴᱤ ᱦᱚᱸ ᱦᱟᱱᱛᱮ ᱨᱮ ᱦᱳᱭ ᱢᱮᱱᱮᱫᱼᱟ᱾ ᱛᱚ ᱵᱚᱭᱦᱟ ᱠᱚ, ᱢᱤᱫᱴᱤᱡ ᱵᱷᱤᱰᱤᱭᱳ ᱯᱷᱤᱞᱢ ᱞᱮ ᱥᱩᱴᱤᱝ ᱮᱫ ᱛᱟᱦᱮᱸᱫ, ᱚᱱᱟ ᱢᱟᱞᱮ ᱞᱟᱹᱭ ᱟᱯᱮ ᱠᱟᱱ ᱛᱟᱦᱮᱸᱫ᱾ ᱟᱫᱚ ᱱᱤᱛᱚᱝ ᱫᱚᱞᱮ ᱥᱩᱴᱤᱝ ᱵᱷᱟᱜᱟᱣ ᱜᱚᱫ ᱟᱠᱟᱱᱟ, ᱡᱤᱨᱟᱹᱣ ᱟᱠᱟᱱᱟᱞᱮ᱾ ᱟᱫᱚ ᱠᱷᱟᱹᱡᱟᱹᱲᱤ ᱞᱮ ᱡᱚᱡᱚᱢ ᱠᱟᱱᱟ᱾ ᱱᱩᱠᱩ ᱠᱚ ᱛᱟᱞᱮ ᱟᱨ ᱟᱠᱴᱚᱨ ᱱᱟᱦᱟᱜ ᱢᱮᱱᱟᱜ ᱠᱚᱣᱟ᱾ ᱱᱩᱜᱼᱩᱭ ᱛᱟᱨᱟ ᱛᱟᱞᱮ ᱢᱤᱫᱴᱤᱡ, ᱱᱚᱛᱮ ᱨᱮ ᱟᱨ ᱢᱤᱫᱴᱤᱡ, ᱟᱨ ᱱᱟᱹᱭ ᱛᱟᱞᱟ ᱵᱷᱤᱞᱤᱭᱟᱱ ᱱᱟᱦᱟᱜ ᱱᱩᱭ ᱫᱚ᱾ ᱱᱩᱭ ᱢᱮᱠᱚᱯ ᱟᱠᱟᱱᱟᱭ᱾ ᱟᱨ ᱱᱚᱛᱮ ᱨᱮᱦᱚᱸ ᱢᱤᱫᱴᱤᱡ ᱟᱠᱴᱚᱨ ᱢᱮᱱᱟᱭᱟ᱾ ᱴᱷᱤᱠ ᱜᱮᱭᱟ, ᱥᱩᱴᱤᱝ ᱪᱟᱵᱟ ᱞᱮᱱᱠᱷᱟᱱ ᱦᱟᱸᱜ ᱨᱤᱞᱤᱡᱽ ᱟᱵᱚ ᱥᱚᱢᱤᱨ ᱴᱩᱰᱩ ᱯᱨᱚᱰᱟᱠᱥᱚᱱ ᱨᱮ᱾ ᱧᱮᱞ ᱯᱮ ᱛᱟᱵᱚ, ᱟᱨᱦᱚᱸ ᱟᱹᱰᱤᱜᱟᱱ ᱚᱱᱠᱟ ᱜᱮ ᱵᱚ ᱟᱯᱞᱳᱰ ᱟᱠᱟᱫᱼᱟ ᱥᱚᱢᱤᱨ ᱴᱩᱰᱩ ᱯᱨᱚᱰᱟᱠᱥᱚᱱ ᱧᱩᱛᱩᱢ ᱨᱮ ᱠᱚᱢᱮᱰᱤ ᱯᱷᱤᱞᱢ ᱠᱚ, 10-15 ᱢᱤᱱᱤᱴ, 8 ᱢᱤᱱᱤᱴᱟᱜ ᱠᱚ, ᱚᱱᱟ ᱠᱚ ᱚᱱᱛᱮ ᱠᱚᱦᱚᱸ ᱛᱟᱵᱚ ᱦᱤᱨᱤ ᱵᱟᱲᱟ ᱟᱹᱜᱩ ᱧᱚᱜ ᱯᱮ, ᱧᱮᱞ ᱯᱮ᱾ ᱟᱨ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱥᱟᱵᱥᱠᱨᱟᱭᱤᱵ ᱦᱚᱸ ᱛᱟᱵᱚ ᱥᱟᱵᱥᱠᱨᱟᱭᱤᱵ ᱧᱚᱜ ᱠᱟᱜ ᱯᱮ᱾